ᱦᱟᱭ ᱫᱳᱥᱛᱳ, ᱜᱩᱰ ᱢᱚᱨᱱᱤᱝ᱾ ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ ᱱᱟᱢᱵᱟᱨ 20 ᱨᱮᱵᱚᱱ ᱯᱳᱸᱪᱷᱟᱣ ᱠᱟᱱᱟ᱾ ᱦᱟᱸ ᱯᱷᱨᱮᱱᱰ, ᱰᱮ ᱱᱟᱢᱵᱟᱨ 20 ᱨᱮᱵᱚᱱ ᱯᱳᱸᱪᱷᱟᱣ ᱠᱟᱱᱟ᱾ ᱟᱨ ᱱᱤᱭᱟᱹ 20 ᱱᱟᱢᱵᱟᱨ ᱰᱮ ᱨᱮ ᱛᱮᱦᱮᱧ ᱢᱤᱫᱴᱮᱱ ᱡᱚᱵᱚᱨᱫᱚᱥᱛ ᱢᱤᱫᱴᱮᱱ ᱠᱚᱱᱴᱮᱱᱴ ᱵᱚᱱ ᱰᱤᱥᱠᱟᱥᱟ᱾ ᱦᱟᱸ ᱯᱷᱨᱮᱱᱰ, ᱢᱤᱫᱴᱮᱱ ᱡᱚᱵᱚᱨᱫᱚᱥᱛ ᱥᱮ ᱡᱚᱵᱚᱨᱫᱚᱥᱛ ᱢᱤᱫᱴᱮᱱ ᱠᱚᱱᱴᱮᱱᱴ ᱵᱚᱱ ᱰᱤᱥᱠᱟᱥᱟ᱾ ᱥᱮᱴᱟ ᱦᱩᱭᱩᱜ ᱠᱟᱱᱟ ᱡᱮ ᱟᱵᱚ ᱡᱟᱦᱟᱸ ᱢᱚᱱᱮ ᱦᱩᱭᱩᱜ ᱠᱟᱱᱟ ᱨᱤᱥᱮᱱᱴᱞᱤ ᱡᱮ ᱚᱥᱚᱢᱵᱷᱚᱵ ᱜᱮᱭᱟ, ᱵᱟᱴ ᱢᱤᱫᱴᱮᱱ ᱚᱥᱚᱢᱵᱷᱚᱵ ᱡᱤᱱᱤᱥ ᱦᱚᱸ ᱥᱚᱢᱵᱷᱚᱵ ᱦᱩᱭ ᱫᱟᱲᱮᱭᱟᱜᱼᱟ᱾ ᱦᱟᱸ ᱯᱷᱨᱮᱱᱰ, ᱢᱤᱫᱴᱮᱱ ᱚᱥᱚᱢᱵᱷᱚᱵ ᱡᱤᱱᱤᱥ ᱡᱟᱦᱟᱸ ᱱᱤᱛᱚᱜ ᱢᱚᱱᱮ ᱦᱩᱭᱩᱜ ᱠᱟᱱᱟ ᱡᱮ ᱚᱥᱚᱢᱵᱷᱚᱵ ᱜᱮᱭᱟ, ᱡᱟᱦᱟᱸ ᱡᱤᱱᱤᱥ ᱢᱚᱱᱮ ᱦᱩᱭᱩᱜ ᱠᱟᱱᱟ ᱱᱤᱛᱚᱜ ᱵᱟᱹᱧ ᱫᱟᱲᱮᱭᱟᱜᱼᱟ, ᱡᱟᱦᱟᱸ ᱡᱤᱱᱤᱥ ᱢᱚᱱᱮ ᱦᱩᱭᱩᱜ ᱠᱟᱱᱟ ᱡᱮ ᱤᱧ ᱫᱟᱨᱟᱭ ᱛᱮ ᱥᱚᱢᱵᱷᱚᱵ ᱵᱟᱝ ᱠᱟᱱᱟ, ᱵᱟᱴ ᱚᱱᱟ ᱡᱤᱱᱤᱥ ᱦᱚᱸ ᱥᱚᱢᱵᱷᱚᱵ ᱦᱩᱭ ᱫᱟᱲᱮᱭᱟᱜ ᱜᱮᱭᱟ᱾ ᱵᱟᱴ ᱪᱤᱠᱟᱹᱛᱮ ᱥᱚᱢᱵᱷᱚᱵ ᱦᱩᱭ ᱫᱟᱲᱮ ᱠᱚᱜᱼᱟ, ᱪᱚᱞᱚ ᱵᱚᱱ ᱰᱤᱥᱠᱟᱥ ᱠᱟᱜ ᱞᱮᱜᱮ᱾ ᱥᱳ let's start. ᱦᱟᱸ ᱯᱷᱨᱮᱱᱰ, ᱟᱵᱚᱣᱟᱜ ᱞᱟᱭᱤᱯᱷ ᱨᱮ ᱮᱢᱚᱱ ᱠᱤᱪᱷᱩ ᱡᱤᱱᱤᱥ ᱢᱮᱱᱟᱜ ᱠᱟᱫᱟ, ᱥᱮ ᱮᱢᱚᱱ ᱠᱤᱪᱷᱩ ᱡᱤᱱᱤᱥ ᱢᱚᱱᱮ ᱦᱩᱭᱩᱜ ᱠᱟᱱᱟ ᱟᱵᱚᱣᱟᱜ ᱪᱤᱱᱛᱟᱹ ᱵᱷᱟᱵᱽᱱᱟ ᱨᱮ ᱡᱮ ᱤᱧᱟᱹᱜ ᱞᱟᱭᱤᱯᱷ ᱨᱮ ᱱᱚᱣᱟ ᱡᱤᱱᱤᱥ ᱤᱧ ᱦᱟᱹᱥᱤᱞᱤᱧ ᱜᱚᱴᱟᱭᱮᱫᱟ, ᱥᱮ ᱱᱤᱭᱟᱹ ᱡᱤᱱᱤᱥ ᱠᱚᱨᱟᱣ ᱤᱧ ᱜᱚᱴᱟᱭᱮᱫᱟ, ᱵᱟᱴ ᱚᱥᱚᱢᱵᱷᱚᱵ ᱜᱮᱭᱟ᱾ ᱦᱟᱸ ᱯᱷᱨᱮᱱᱰ, ᱚᱱᱠᱟ ᱜᱮ ᱟᱭᱢᱟ ᱦᱚᱲᱟᱜ ᱞᱟᱭᱤᱯᱷ ᱨᱮ ᱥᱮ ᱡᱚᱛᱚ ᱦᱚᱲᱟᱜ ᱞᱟᱭᱤᱯᱷ ᱨᱮ ᱠᱤᱪᱷᱩ ᱱᱟ ᱠᱤᱪᱷᱩ ᱡᱤᱱᱤᱥ ᱢᱮᱱᱟᱜ ᱠᱟᱫᱟ ᱡᱮᱴᱟ ᱦᱟᱹᱥᱤᱞ ᱵᱚᱱ ᱠᱷᱚᱡᱚᱜ ᱠᱟᱱᱟ ᱥᱮ ᱮᱪᱤᱵᱷᱢᱮᱱᱴ ᱵᱚᱱ ᱠᱷᱚᱡᱚᱜ ᱠᱟᱱᱟ, ᱵᱟᱴ ᱟᱵᱚᱣᱟᱜ ᱪᱤᱱᱛᱟᱹ ᱵᱷᱟᱵᱽᱱᱟ, ᱟᱵᱚᱣᱟᱜ ᱫᱤᱢᱟᱜᱽ ᱮ ᱢᱮᱱᱫᱟ, ᱟᱵᱚᱣᱟᱜ ᱥᱳᱪ ᱮ ᱢᱮᱱᱫᱟ ᱡᱮ ᱱᱤᱭᱟᱹ ᱫᱚ ᱤᱧ ᱫᱟᱨᱟ ᱛᱮᱫᱚ ᱚᱥᱚᱢᱵᱷᱚᱵ ᱜᱮᱭᱟ᱾ ᱦᱟᱸ ᱯᱷᱨᱮᱱᱰ, ᱵᱟᱴ ᱟᱢ ᱠᱤᱢ ᱪᱤᱱᱛᱟᱹ ᱫᱟᱲᱮ ᱠᱟᱫᱟ ᱡᱮ ᱱᱤᱭᱟᱹ ᱚᱥᱚᱢᱵᱷᱚᱵ ᱡᱤᱱᱤᱥ ᱦᱚᱸ ᱥᱚᱢᱵᱷᱚᱵ ᱦᱩᱭ ᱫᱟᱲᱮᱭᱟᱜᱼᱟ? ᱠᱟᱨᱚᱱ ᱟᱢ ᱱᱤᱭᱟᱹ ᱡᱤᱱᱤᱥ ᱠᱩᱠᱢᱩᱢ ᱧᱮᱞᱮᱫ ᱞᱟᱹᱜᱤᱫ ᱛᱮ ᱱᱤᱥᱪᱚᱭ ᱥᱚᱢᱵᱷᱚᱵ ᱜᱮᱭᱟ᱾ ᱠᱟᱨᱚᱱ ᱟᱢ ᱴᱷᱮᱱ ᱦᱚᱭᱛᱳ ᱱᱤᱭᱟᱹ ᱢᱩᱦᱩᱨᱛᱮ ᱢᱚᱱᱮ ᱦᱩᱭᱩᱜ ᱠᱟᱱᱟ ᱡᱮ ᱚᱥᱚᱢᱵᱷᱚᱵ ᱜᱮᱭᱟ, ᱵᱟᱴ ᱚᱱᱟ ᱥᱚᱢᱵᱷᱚᱵ ᱦᱩᱭ ᱫᱟᱲᱮᱭᱟᱜᱼᱟ᱾ ᱦᱟᱸ ᱯᱷᱨᱮᱱᱰ, ᱠᱟᱨᱚᱱ ᱟᱢ ᱢᱟᱦᱟ ᱢᱤᱫᱴᱮᱱ ᱡᱤᱱᱤᱥ ᱪᱤᱱᱛᱟᱹ ᱠᱟᱛᱮ ᱧᱮᱞ ᱢᱮ, ᱟᱵᱚ ᱫᱩᱱᱤᱭᱟᱹ ᱨᱮ ᱮᱢᱚᱱ ᱠᱤᱪᱷᱩ ᱡᱤᱱᱤᱥ ᱠᱤ ᱵᱟᱝ ᱜᱷᱟᱴᱟᱣ ᱠᱟᱱᱟ ᱡᱟᱦᱟᱸ ᱫᱚ ᱚᱥᱚᱢᱵᱷᱚᱵ ᱢᱚᱱᱮ ᱦᱩᱭᱩᱜ ᱠᱟᱱ ᱛᱟᱦᱮᱱᱟ? ᱚᱥᱚᱢᱵᱷᱚᱵ ᱢᱚᱱᱮ ᱦᱩᱭᱩᱜ ᱠᱟᱱ ᱛᱟᱦᱮᱱᱟ ᱚᱱᱟ ᱡᱤᱱᱤᱥ ᱠᱚᱨᱟᱣ ᱛᱮ, ᱚᱥᱚᱢᱵᱷᱚᱵ ᱢᱚᱱᱮ ᱦᱩᱭᱩᱜ ᱠᱟᱱ ᱛᱟᱦᱮᱱᱟ ᱚᱱᱟ ᱡᱤᱱᱤᱥ ᱵᱟᱥᱛᱚᱵ ᱨᱮ ᱧᱟᱢ ᱵᱟᱠᱷᱨᱟ ᱛᱮ, ᱵᱟᱴ ᱨᱤᱭᱮᱞᱤ ᱥᱚᱢᱵᱷᱚᱵ ᱦᱩᱭ ᱠᱟᱱᱟ᱾ ᱛᱷᱚᱲᱟ ᱪᱤᱱᱛᱟᱹ ᱠᱟᱛᱮ ᱧᱮᱞ ᱢᱮ, ᱛᱷᱚᱲᱟ ᱥᱳᱪ ᱠᱟᱛᱮ ᱧᱮᱞ ᱢᱮ ᱯᱷᱨᱮᱱᱰ, ᱪᱤᱱᱛᱟᱹ ᱥᱟᱹᱨᱤᱜᱮ ᱥᱚᱢᱵᱷᱚᱵ ᱦᱩᱭ ᱠᱟᱱᱟ ᱥᱮ ᱵᱟᱝ? ᱡᱟᱦᱟᱸ ᱡᱤᱱᱤᱥ ᱚᱥᱚᱢᱵᱷᱚᱵ, ᱮᱪᱤᱵᱷᱢᱮᱱᱴ ᱛᱮ ᱢᱩᱥᱠᱤᱞ, ᱡᱟᱦᱟᱸ ᱡᱤᱱᱤᱥ ᱟᱢ ᱪᱤᱱᱛᱟᱹ ᱛᱮᱦᱚᱸ ᱵᱟᱢ ᱧᱟᱢᱟ, ᱚᱨᱛᱷᱟᱛ ᱡᱤᱱᱫᱮᱜᱤ ᱨᱮ ᱚᱱᱟ ᱡᱤᱱᱤᱥ ᱦᱚᱭᱛᱳ ᱠᱚᱨᱟᱣ ᱜᱮ ᱵᱟᱝ ᱦᱩᱭ ᱫᱟᱲᱮ ᱠᱚᱜᱼᱟ, ᱚᱱᱠᱟᱱ ᱡᱤᱱᱤᱥ ᱦᱚᱸ ᱥᱚᱢᱵᱷᱚᱵ ᱦᱩᱭ ᱠᱟᱱᱟ᱾ ᱥᱳ ᱯᱷᱨᱮᱱᱰ, ᱟᱢ ᱱᱤᱭᱟᱹ ᱫᱚ ᱮᱠᱫᱚᱢ ᱟᱞᱚᱢ ᱪᱤᱱᱛᱟᱹᱜᱼᱟ ᱡᱮ ᱚᱠᱟ ᱡᱤᱱᱤᱥ ᱟᱢ ᱴᱷᱮᱱ ᱱᱤᱛᱚᱜ ᱱᱤᱭᱟᱹ ᱢᱩᱦᱩᱨᱛᱮ ᱢᱚᱱᱮ ᱦᱩᱭᱩᱜ ᱠᱟᱱᱟ ᱡᱮ ᱚᱥᱚᱢᱵᱷᱚᱵ ᱜᱮᱭᱟ, ᱵᱟᱴ ᱚᱱᱟ ᱨᱤᱭᱮᱞᱤ ᱥᱚᱢᱵᱷᱚᱵ ᱦᱩᱭ ᱫᱟᱲᱮᱭᱟᱜᱼᱟ᱾ ᱥᱳ ᱮᱠᱡᱟᱢᱯᱚᱞ ᱠᱤᱪᱷᱩᱧ ᱮᱢ ᱞᱮᱠᱷᱟᱡ, ᱟᱢ ᱯᱷᱨᱮᱱᱰ, ᱟᱢ ᱪᱤᱱᱛᱟᱹ ᱢᱮ ᱡᱮ ᱡᱟᱦᱟᱸ ᱥᱟᱭᱮᱱᱴᱤᱥᱴ ᱠᱚᱣᱟᱜ ᱠᱟᱛᱷᱟ, ᱡᱟᱦᱟᱸ ᱫᱚ ᱟᱭᱢᱟ ᱟᱭᱢᱟ ᱚᱥᱚᱢᱵᱷᱚᱵ ᱡᱤᱱᱤᱥ ᱠᱚ ᱥᱚᱢᱵᱷᱚᱵ ᱠᱟᱫᱟ᱾ ᱡᱩᱫᱤ ᱢᱤᱫᱴᱮᱡ ᱡᱤᱱᱤᱥ ᱡᱩᱫᱤ ᱵᱚᱱ ᱧᱮᱞ ᱞᱮᱠᱷᱟᱡ, ᱱᱚᱜᱼᱚᱭ ᱡᱮ ᱵᱟᱞᱵ ᱡᱩᱞᱩᱜ ᱠᱟᱱᱟ, ᱞᱟᱭᱴᱤᱝ ᱡᱩᱞᱩᱜ ᱠᱟᱱᱟ, ᱱᱤᱭᱟᱹ ᱞᱟᱭᱴᱤᱝ ᱠᱤ ᱢᱤᱫ ᱫᱤᱱ ᱨᱮ ᱡᱩᱛ ᱠᱟᱱᱟ? ᱥᱮ ᱡᱟᱦᱟᱸᱭ ᱪᱤᱱᱛᱟᱹᱣ ᱠᱟᱱᱟ ᱯᱷᱟᱥᱴ ᱩᱱᱤ ᱜᱮ ᱪᱮᱫ ᱵᱮᱱᱟᱣ ᱫᱟᱲᱮ ᱠᱟᱫᱟ? ᱱᱤᱥᱪᱚᱭ ᱵᱟᱝ᱾ ᱠᱟᱨᱚᱱ ᱦᱚᱭᱛᱳ ᱢᱤᱫᱴᱮᱡ ᱦᱚᱲᱟᱜ ᱫᱤᱢᱟᱜᱽ ᱨᱮ ᱯᱷᱟᱥᱴ ᱪᱤᱱᱛᱟᱹ ᱦᱩᱭ ᱠᱟᱱᱟ ᱡᱮ ᱱᱤᱭᱟᱹ ᱵᱟᱞᱵ ᱤᱧ ᱵᱮᱱᱟᱣᱟ, ᱱᱚᱜᱼᱚᱭ ᱡᱮ ᱡᱩᱞᱩᱜ ᱠᱟᱱᱟ ᱱᱤᱭᱟᱹ ᱵᱟᱞᱵ ᱤᱧ ᱵᱮᱱᱟᱣᱟ, ᱵᱟᱴ ᱩᱱᱤ ᱦᱚᱭᱛᱳ ᱚᱥᱚᱯᱷᱚᱞ ᱜᱮᱭᱟ᱾ ᱵᱟᱴ ᱫᱷᱤᱨᱮ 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 ᱛᱮ ᱡᱚᱠᱷᱚᱱ ᱚᱱᱟ ᱡᱤᱱᱤᱥ ᱜᱮ ᱠᱚᱱᱴᱤᱱᱤᱭᱩ ᱠᱚᱨᱟᱣ ᱤᱫᱤ ᱠᱟᱫᱟ, ᱟᱵᱚ ᱵᱚᱱ ᱵᱟᱲᱟᱭ ᱜᱮᱭᱟ ᱛᱷᱚᱢᱟᱥ ᱮᱰᱤᱥᱚᱱᱟᱜ ᱦᱤᱥᱴᱨᱤ, ᱡᱮ 999 ᱵᱟᱨᱮ ᱯᱷᱮᱞ ᱠᱟᱱᱟ᱾ ᱚᱨᱛᱷᱟᱛ 999 ᱵᱟᱨ ᱯᱷᱮᱞᱤᱭᱟᱨ ᱦᱩᱭ ᱠᱟᱱᱟ ᱱᱤᱭᱟᱹ ᱢᱤᱫᱴᱮᱱ ᱵᱚᱞᱵ ᱵᱮᱱᱟᱣ ᱛᱮ, ᱢᱤᱫᱴᱮᱱ ᱵᱟᱞᱵ ᱵᱮᱱᱟᱣ ᱛᱮ᱾ ᱦᱮᱸ ᱯᱷᱨᱮᱱᱰ, ᱚᱨᱛᱷᱟᱛ ᱡᱚᱠᱷᱚᱱ 1000 ᱵᱟᱨᱮ ᱵᱮᱱᱟᱣ ᱠᱟᱫᱟ, 1000 ᱵᱟᱨ ᱨᱮ ᱚᱱᱟ ᱵᱚᱞᱵ ᱮ ᱵᱮᱱᱟᱣ ᱫᱟᱲᱮ ᱠᱟᱫᱟ, ᱟᱵᱤᱥᱠᱟᱨ ᱫᱟᱲᱮ ᱠᱟᱫᱟ᱾ ᱟᱵᱚᱣᱟᱜ ᱢᱚᱱᱮ ᱨᱮ ᱪᱮᱫ ᱦᱩᱭᱩᱜ ᱠᱟᱱ ᱛᱟᱦᱮᱱᱟ? ᱚᱥᱚᱢᱵᱷᱚᱵ᱾ ᱵᱟᱴ ᱦᱟᱹᱠᱤᱠᱟᱛ ᱨᱮ ᱪᱮᱫ ᱥᱚᱢᱵᱷᱚᱵ ᱜᱮᱭᱟ ᱛᱚ? ᱵᱟᱴ ᱱᱤᱭᱟᱹ ᱢᱩᱦᱩᱨᱛᱮ ᱱᱤᱛᱚᱜ ᱨᱤᱥᱮᱱᱴᱞᱤ ᱡᱟ ᱵᱟᱞᱵ ᱠᱚ ᱵᱮᱱᱟᱣ ᱮᱫᱟ, ᱚᱱᱟ ᱠᱤ ᱟᱹᱰᱤ ᱚᱥᱚᱢᱵᱷᱚᱵ ᱥᱮ ᱥᱤᱢᱯᱩᱞ ᱵᱷᱟᱵᱮ ᱠᱚ ᱵᱮᱱᱟᱣ ᱮᱫᱟ? ᱠᱟᱨᱚᱱ ᱱᱤᱭᱟᱹ ᱫᱚ ᱟᱨ ᱩᱱᱟᱹᱜ ᱚᱥᱚᱢᱵᱷᱚᱵ ᱫᱚ ᱵᱟᱹᱱᱩᱜ ᱠᱟᱫᱟ᱾ ᱚᱨᱛᱷᱟᱛ ᱯᱷᱟᱥᱴ ᱡᱮ ᱡᱤᱱᱤᱥᱴᱟ ᱢᱮᱠᱤᱝᱚᱜᱼᱟ, ᱥᱮᱴᱟ ᱡᱮ ᱡᱤᱱᱤᱥᱴᱟ ᱟᱢᱮᱢ ᱪᱤᱱᱛᱟᱹᱜ ᱠᱟᱱᱟ ᱦᱚᱭᱛᱳ ᱚᱥᱚᱢᱵᱷᱚᱵ ᱜᱮᱭᱟ, ᱵᱟᱴ ᱚᱱᱟ ᱡᱤᱱᱤᱥ ᱥᱚᱢᱵᱷᱚᱵ ᱦᱩᱭ ᱫᱟᱲᱮᱭᱟᱜᱼᱟ᱾ ᱠᱟᱨᱚᱱ ᱚᱠᱟ ᱡᱤᱱᱤᱥ ᱟᱢᱮᱢ ᱪᱤᱱᱛᱟᱹᱜ ᱠᱟᱱᱟ, ᱡᱩᱫᱤ ᱟᱞᱟᱜᱮᱢ ᱪᱤᱱᱛᱟᱹᱜ ᱠᱟᱱᱟ, ᱚᱨᱛᱷᱟᱛ ᱫᱩᱱᱤᱭᱟᱹ ᱨᱮ ᱚᱠᱚᱭ ᱦᱚᱸ ᱵᱟᱠᱚ ᱠᱚᱨᱟᱣ ᱞᱮᱜᱟᱣ ᱠᱟᱫᱟ, ᱛᱟᱦᱞᱮ ᱯᱷᱟᱥᱴ ᱴᱟᱭᱤᱢ ᱡᱚᱠᱷᱚᱱ ᱟᱢ ᱡᱩᱫᱤ ᱚᱱᱟ ᱡᱤᱱᱤᱥᱮᱢ ᱪᱤᱱᱛᱟᱹᱜ ᱠᱟᱱᱟ, ᱛᱟᱦᱞᱮ ᱵᱩᱡᱷᱟᱹᱣ ᱢᱮ ᱥᱚᱢᱵᱷᱚᱵ ᱜᱮᱭᱟ, ᱵᱟᱴ ᱥᱚᱢᱚᱭ ᱞᱟᱜᱟᱜᱼᱟ᱾ ᱵᱟᱴ ᱡᱟᱦᱟᱸ ᱡᱤᱱᱤᱥ ᱦᱚᱲ ᱠᱚ ᱠᱚᱨᱟᱣ ᱞᱮᱜᱟᱣ ᱠᱟᱫᱟ ᱥᱮ ᱠᱚ ᱠᱚᱨᱟᱣ ᱫᱟ, ᱚᱱᱟ ᱡᱤᱱᱤᱥ ᱥᱚᱢᱵᱷᱚᱵ ᱦᱩᱭ ᱠᱟᱱᱟ, ᱵᱟᱴ ᱟᱢ ᱴᱷᱮᱱ ᱢᱚᱱᱮ ᱦᱩᱭᱩᱜ ᱠᱟᱱᱟ ᱚᱥᱚᱢᱵᱷᱚᱵ, ᱵᱟᱴ ᱚᱱᱟ ᱪᱤᱱᱛᱟᱹᱜ ᱢᱮ ᱤᱧ ᱴᱷᱮᱱ ᱚᱥᱚᱢᱵᱷᱚᱵ ᱦᱩᱭᱩᱜ ᱠᱟᱱᱟ, ᱵᱟᱴ ᱢᱤᱫ ᱫᱤᱱ ᱨᱮ ᱥᱚᱢᱵᱷᱚᱵᱼᱟ᱾ ᱤᱡᱤ ᱵᱮᱯᱟᱨ᱾ ᱵᱟᱴ ᱫᱩᱱᱤᱭᱟᱹ ᱨᱮ ᱡᱚᱠᱷᱚᱱ ᱱᱟᱭᱟ ᱡᱤᱱᱤᱥ, ᱛᱚᱠᱷᱚᱱ ᱚᱥᱚᱢᱵᱷᱚᱵ ᱦᱩᱭ ᱫᱟᱲᱮᱭᱟᱜᱼᱟ, ᱵᱟᱴ ᱚᱱᱟ ᱡᱤᱱᱤᱥ ᱠᱚᱱᱴᱤᱱᱤᱭᱩ ᱡᱚᱠᱷᱚᱱᱮᱢ ᱠᱚᱨᱟᱣᱟ, ᱛᱚᱠᱷᱚᱱ ᱥᱚᱢᱵᱷᱚᱵ ᱜᱮᱭᱟ᱾ ᱥᱤᱢᱯᱩᱞ ᱵᱮᱯᱟᱨ᱾ ᱥᱳ ᱯᱷᱨᱮᱱᱰ, ᱱᱚᱝᱠᱟ ᱜᱮ ᱟᱭᱢᱟ ᱟᱭᱢᱟ ᱮᱠᱡᱟᱢᱯᱚᱞ ᱢᱮᱱᱟᱜ ᱠᱟᱫᱟ᱾ ᱟᱨ ᱢᱤᱫᱴᱮᱱ ᱫᱟᱨᱩᱱ ᱢᱤᱫᱴᱮᱱ ᱮᱠᱡᱟᱢᱯᱚᱞ ᱢᱮᱱᱟᱜ ᱠᱟᱫᱟ, ᱮᱨᱳᱯᱞᱮᱱ᱾ ᱦᱮᱸ ᱯᱷᱨᱮᱱᱰ, ᱟᱢ ᱠᱤᱢ ᱪᱤᱱᱛᱟᱹ ᱫᱟᱲᱮᱭᱟᱜᱼᱟ ᱡᱮ ᱮᱨᱳᱯᱞᱮᱱ, ᱡᱟᱦᱟᱸ ᱡᱟᱦᱟᱡᱽ ᱠᱟᱱᱟ, ᱯᱞᱮᱱ ᱠᱟᱱᱟ, ᱢᱤᱫᱴᱮᱱ ᱯᱷᱟᱸᱠᱟ ᱛᱮ ᱪᱟᱞᱟᱜᱼᱟ, ᱞᱟᱛᱟᱨ ᱦᱚᱸ ᱪᱮᱫ ᱦᱚᱸ ᱵᱟᱝ ᱛᱟᱦᱮᱱᱟ, ᱪᱮᱛᱟᱱ ᱦᱚᱸ ᱪᱮᱫ ᱦᱚᱸ ᱵᱟᱝ ᱛᱟᱦᱮᱱᱟ, ᱡᱟᱥᱴ ᱯᱷᱟᱸᱠᱟ ᱨᱮᱜᱮ ᱩᱰᱟᱹᱜᱼᱟ᱾ ᱟᱢ ᱤᱢᱟᱡᱤᱱ ᱢᱮ ᱢᱤᱫ ᱫᱷᱟᱣ ᱡᱮ ᱯᱷᱟᱸᱠᱟ ᱨᱮ ᱪᱤᱠᱟᱛᱮ ᱢᱤᱫᱴᱮᱱ ᱡᱤᱱᱤᱥ ᱴᱟᱨᱦᱟᱜᱼᱟ᱾ ᱦᱮᱸ ᱯᱷᱨᱮᱱᱰ, ᱟᱢ ᱱᱤᱛᱚᱜ ᱥᱳ ᱥᱤᱢᱯᱩᱞ ᱦᱚᱭᱛᱳᱢ ᱪᱤᱱᱛᱟᱹᱜᱼᱟ ᱡᱮ ᱥᱟᱭᱮᱱᱴᱤᱥᱴ ᱟᱜ ᱫᱟᱱ ᱠᱟᱱᱟ, ᱥᱟᱭᱮᱱᱴᱤᱥᱴ ᱡᱚᱛᱚ ᱠᱤᱪᱷᱩ ᱠᱚ ᱜᱚᱵᱮᱥᱚᱱᱟ ᱠᱟᱫᱟ᱾ ᱵᱟᱴ ᱤᱧ ᱦᱚᱸᱧ ᱢᱮᱱᱫᱟ ᱱᱤᱭᱟᱹ ᱯᱷᱨᱮᱱᱰ, ᱡᱚᱠᱷᱚᱱ ᱥᱟᱭᱮᱱᱴᱤᱥᱴ ᱱᱤᱛᱚᱜ ᱠᱚ ᱵᱮᱱᱟᱣ ᱠᱟᱫᱟ, ᱱᱤᱛᱚᱜ ᱦᱩᱭᱩᱜ ᱠᱟᱱᱟ ᱤᱡᱤ ᱵᱮᱯᱟᱨ, ᱯᱷᱟᱸᱠᱟ ᱨᱮ ᱢᱤᱫᱴᱮᱱ ᱡᱤᱱᱤᱥ ᱴᱟᱨᱦᱟᱜ ᱠᱟᱱᱟ᱾ ᱵᱟᱴ ᱯᱷᱟᱥᱴ ᱴᱟᱭᱤᱢ ᱡᱚᱠᱷᱚᱱ ᱠᱚ ᱵᱮᱱᱟᱣ ᱠᱟᱫᱟ, ᱦᱚᱲ ᱪᱮᱫ ᱠᱚ ᱢᱮᱛᱟ ᱠᱚ ᱠᱟᱱ ᱛᱟᱦᱮᱱᱟ? ᱟᱸᱡᱚᱢ ᱠᱟᱫᱟ ᱵᱚᱱ ᱡᱮ ᱡᱚᱠᱷᱚᱱ ᱮᱨᱳᱯᱞᱮᱱ ᱠᱤᱱ ᱵᱮᱱᱟᱣ ᱠᱟᱫᱟ ᱵᱟᱨᱭᱟ ᱦᱚᱲ, ᱵᱟᱴ ᱩᱱᱠᱤᱱ ᱵᱟᱨᱭᱟ ᱦᱚᱲ ᱡᱚᱠᱷᱚᱱ ᱮᱨᱳᱯᱞᱮᱱ ᱨᱮᱱᱟᱜ ᱠᱟᱛᱷᱟ ᱠᱤᱱ ᱠᱩᱠᱢᱩ ᱠᱮᱫᱟ ᱥᱮ ᱠᱤᱱ ᱪᱤᱱᱛᱟᱹᱭᱮᱱᱟ, ᱥᱮ ᱦᱚᱲ ᱦᱚᱸᱠᱚ ᱵᱩᱡᱷᱟᱹᱣ ᱠᱮᱫᱟ, ᱥᱮ ᱦᱚᱲ ᱴᱷᱮᱱ ᱠᱤᱱ ᱞᱟᱹᱭ ᱵᱟᱲᱟ ᱠᱮᱫᱟ ᱮᱨᱳᱯᱞᱮᱱ ᱤᱧ ᱵᱮᱱᱟᱣᱟ, ᱟᱠᱟᱥ ᱨᱮ ᱢᱤᱫᱴᱮᱡ ᱡᱤᱱᱤᱥ ᱩᱰᱟᱹᱜᱼᱟ, ᱯᱷᱟᱸᱠᱟ ᱨᱮ ᱢᱤᱫᱴᱮᱡ ᱡᱤᱱᱤᱥ ᱩᱰᱟᱹᱜᱼᱟ, ᱴᱟᱨᱦᱟᱜᱼᱟ, ᱚᱱᱟ ᱨᱮ ᱦᱚᱲ ᱠᱚ ᱛᱟᱦᱮᱱᱟ, ᱦᱚᱲ ᱠᱚ ᱪᱟᱞᱟᱜᱼᱟ, ᱦᱚᱲ ᱱᱚᱰᱮ ᱠᱷᱚᱱ ᱱᱤᱭᱟᱹ ᱫᱤᱥᱚᱢ ᱠᱷᱚᱱ ᱦᱟᱱᱟ ᱫᱤᱥᱚᱢ ᱠᱚ ᱪᱟᱞᱟᱜᱼᱟ, ᱱᱚᱣᱟ ᱡᱟᱭᱜᱟ ᱠᱷᱚᱱ ᱦᱟᱱᱟ ᱡᱟᱭᱜᱟ ᱠᱚ ᱪᱟᱞᱟᱜᱼᱟ, ᱟᱹᱰᱤ ᱠᱚᱢ ᱥᱚᱢᱚᱭ ᱢᱚᱫᱽᱫᱷᱮ ᱨᱮᱠᱚ ᱪᱟᱞᱟᱜᱼᱟ᱾ ᱵᱟᱴ ᱩᱱᱠᱤᱱ ᱦᱚᱲ ᱪᱮᱫ ᱠᱚ ᱢᱮᱛᱟᱜ ᱠᱤᱱ ᱛᱟᱦᱮᱱᱟ? ᱯᱟᱜᱽᱞᱟ ᱠᱟᱱᱟ ᱠᱤᱱ, ᱮᱠᱫᱚᱢ ᱯᱟᱜᱽᱞᱟ ᱠᱟᱱᱟ ᱠᱤᱱ, ᱱᱚᱣᱟ ᱛᱤᱥ ᱦᱚᱸ ᱥᱚᱢᱵᱷᱚᱵ ᱵᱟᱝ ᱦᱩᱭ ᱫᱟᱲᱮᱭᱟᱜᱼᱟ᱾ ᱟᱨ ᱢᱤᱫᱴᱮᱡ ᱡᱤᱱᱤᱥ ᱪᱤᱱᱛᱟᱹ ᱢᱮ ᱯᱷᱨᱮᱱᱰ, ᱟᱵᱚ ᱫᱤᱥᱚᱢ ᱠᱷᱚᱡ, ᱡᱟᱦᱟᱸ ᱯᱨᱤᱛᱷᱤᱵᱤ ᱠᱷᱚᱡ ᱪᱟᱸᱫᱽ ᱛᱮᱠᱚ ᱪᱟᱞᱟᱜ ᱠᱟᱱᱟ, ᱚᱨᱛᱷᱟᱛ ᱪᱟᱸᱫᱳ ᱴᱷᱮᱡ ᱠᱚ ᱪᱟᱞᱟᱜ ᱠᱟᱱᱟ, ᱪᱟᱸᱫᱳᱣᱟᱜ ᱫᱤᱥᱚᱢ ᱨᱮᱠᱚ ᱪᱟᱞᱟᱜ ᱠᱟᱱᱟ, ᱟᱵᱚ ᱜᱨᱚᱦᱚ ᱠᱷᱚᱡ ᱮᱴᱟᱜ ᱜᱨᱚᱦᱚ ᱨᱮᱠᱚ ᱪᱟᱞᱟᱜ ᱠᱟᱱᱟ, ᱦᱮᱸ ᱥᱮ ᱵᱟᱝ? ᱵᱟᱴ ᱚᱥᱚᱢᱵᱷᱚᱵ ᱜᱮᱭᱟ ᱥᱮ ᱵᱟᱝ? ᱚᱥᱚᱢᱵᱷᱚᱵ ᱡᱤᱱᱤᱥ, ᱵᱟᱴ ᱥᱚᱢᱵᱷᱚᱵ ᱦᱩᱭ ᱠᱟᱱᱟ ᱥᱮ ᱵᱟᱝ? ᱥᱚᱢᱵᱷᱚᱵ ᱦᱩᱭ ᱠᱟᱱᱟ ᱛᱚ᱾ ᱵᱟᱴ ᱡᱚᱠᱷᱚᱱ ᱯᱨᱚᱛᱷᱚᱢ ᱱᱤᱭᱟᱹ ᱡᱤᱱᱤᱥ ᱡᱟᱦᱟᱸᱭ ᱠᱚ ᱪᱤᱱᱛᱟᱹ ᱞᱮᱱᱟ, ᱟᱨ ᱡᱟᱦᱟᱸᱭ ᱱᱤᱭᱟᱹ ᱡᱤᱱᱤᱥ ᱠᱚ ᱟᱸᱡᱚᱢ ᱞᱮᱫᱟ, ᱡᱟᱦᱟᱸᱭ ᱠᱚ ᱪᱤᱱᱛᱟᱹ ᱞᱮᱱᱟ, ᱩᱱᱠᱩ ᱱᱤᱭᱟᱹ ᱡᱤᱱᱤᱥ ᱡᱟᱦᱟᱸᱭ ᱠᱚ ᱟᱸᱡᱚᱢ ᱞᱮᱫᱟ, ᱩᱱᱠᱩ ᱯᱟᱜᱽᱞᱟ ᱠᱚ ᱢᱮᱛᱟ ᱠᱚ ᱠᱟᱱᱟ᱾ ᱦᱮᱸ ᱯᱷᱨᱮᱱᱰ, ᱚᱨᱛᱷᱟᱛ ᱱᱩᱭ ᱫᱚ ᱯᱟᱜᱚᱞ ᱠᱟᱱᱟᱭ, ᱟᱭᱟᱜ ᱠᱩᱠᱢᱩ ᱨᱮ ᱯᱟᱜᱚᱞ ᱠᱟᱱᱟᱭ, ᱡᱮᱴᱟ ᱚᱥᱚᱢᱵᱷᱚᱵ, ᱛᱤᱥ ᱦᱚᱸ ᱵᱟᱝ ᱦᱩᱭ ᱫᱟᱲᱮᱭᱟᱜᱼᱟ, ᱵᱟᱴ ᱚᱱᱟ ᱯᱤᱪᱷᱟᱹ ᱨᱮ ᱯᱟᱜᱚᱞ ᱠᱟᱱᱟ᱾ ᱵᱟᱴ ᱥᱮᱢ ᱴᱩ ᱥᱮᱢ ᱟᱢᱟᱜ ᱦᱚᱸ ᱦᱚᱭᱛᱳ ᱱᱤᱛᱚᱜ ᱪᱤᱱᱛᱟᱹ ᱦᱩᱭ ᱫᱟᱲᱮᱭᱟᱜᱼᱟ ᱡᱮ ᱤᱧ ᱯᱟᱜᱚᱞ ᱠᱟᱱᱟ, ᱱᱤᱭᱟᱹ ᱟᱢ ᱠᱷᱩᱫ ᱯᱮ ᱠᱷᱩᱫ ᱟᱢᱮᱢ ᱢᱮᱱ ᱫᱟᱲᱮᱭᱟᱜᱼᱟ ᱦᱚᱭᱛᱳ ᱤᱧᱟᱹᱜ ᱡᱤᱱᱤᱥ ᱵᱟᱝ ᱦᱩᱭ ᱫᱟᱲᱮᱭᱟᱜᱼᱟ, ᱤᱧ ᱯᱟᱜᱚᱞ ᱞᱮᱠᱟᱧ ᱪᱤᱱᱛᱟᱹ ᱠᱟᱱᱟ ᱢᱤᱫᱴᱮᱱ᱾ ᱥᱮ ᱟᱢ ᱦᱚᱭᱛᱳ ᱢᱤᱫ ᱦᱚᱲ ᱢᱤᱫᱴᱮᱡ ᱡᱤᱱᱤᱥ ᱮᱢ ᱞᱟᱹᱭ ᱟᱭ ᱠᱷᱟᱱ ᱚᱱᱟ ᱡᱤᱱᱤᱥ ᱟᱢ ᱢᱮᱛᱟᱢᱟ ᱯᱟᱜᱚᱞ ᱞᱮᱠᱟᱭ ᱪᱤᱱᱛᱟᱹ ᱠᱟᱱᱟ ᱢᱤᱫᱴᱮᱱ᱾ ᱵᱟᱴ ᱥᱚᱢᱵᱷᱚᱵ ᱜᱮᱭᱟ, ᱠᱟᱨᱚᱱ ᱟᱢ ᱦᱟᱠᱤᱠᱚᱛ ᱨᱮ ᱠᱩᱠᱢᱩᱢ ᱧᱮᱞ ᱮᱫᱟ ᱢᱟᱱᱮ ᱥᱚᱢᱵᱷᱚᱵ ᱜᱮᱭᱟ᱾ ᱚᱨᱛᱷᱟᱛ ᱱᱤᱭᱟᱹ ᱡᱤᱱᱤᱥ ᱟᱢ ᱯᱷᱳᱠᱟᱥ ᱟᱹᱜᱩᱭ ᱢᱮ, ᱚᱨᱛᱷᱟᱛ ᱱᱤᱭᱟᱹ ᱡᱤᱱᱤᱥ ᱟᱢ ᱫᱷᱮᱭᱟᱱ ᱟᱹᱜᱩᱭ ᱢᱮ ᱯᱷᱨᱮᱱᱰ, ᱥᱚᱵ ᱥᱚᱢᱚᱭ ᱦᱩᱫᱤᱥᱚᱜᱼᱟ ᱡᱮ ᱚᱥᱚᱢᱵᱷᱚᱵ ᱵᱚᱞᱮ ᱠᱤᱪᱷᱩ ᱡᱤᱱᱤᱥ ᱵᱟᱹᱱᱩᱜ ᱠᱟᱫᱟ᱾ ᱫᱩᱱᱤᱭᱟᱹ ᱨᱮ ᱡᱚᱛᱚ ᱠᱤᱪᱷᱩ ᱜᱮ ᱥᱚᱢᱵᱷᱚᱵ ᱦᱩᱭ ᱫᱟᱲᱮᱭᱟᱜᱼᱟ, ᱡᱚᱛᱚ ᱠᱤᱪᱷᱩ ᱥᱚᱢᱵᱷᱚᱵ, ᱚᱥᱚᱢᱵᱷᱚᱵ ᱵᱚᱞᱮ ᱪᱮᱫ ᱡᱤᱱᱤᱥ ᱵᱟᱹᱱᱩᱜᱼᱟ᱾ ᱟᱨᱚ ᱚᱱᱠᱟᱱ ᱟᱭᱢᱟ ᱥᱮ ᱟᱭᱢᱟ ᱮᱠᱡᱟᱢᱯᱚᱞ ᱢᱮᱱᱟᱜ ᱠᱟᱫᱟ᱾ ᱟᱢ ᱱᱤᱥᱪᱚᱭ ᱯᱷᱤᱞᱢ ᱮᱢ ᱧᱮᱞ ᱠᱟᱜ ᱜᱮᱭᱟ, ᱨᱳᱵᱳᱴ ᱯᱷᱤᱞᱢ᱾ ᱚᱨᱛᱷᱟᱛ ᱟᱢ ᱨᱳᱵᱳᱴ ᱯᱷᱤᱞᱢ ᱧᱮᱞ ᱢᱮ, ᱨᱳᱵᱳᱴ ᱪᱮᱫ ᱠᱚ ᱪᱤᱠᱟᱹᱣ ᱠᱟᱫᱟ, ᱨᱳᱵᱳᱴ ᱯᱷᱤᱞᱢ ᱡᱟᱦᱟᱸ ᱠᱚ ᱢᱮᱠᱤᱝ ᱠᱟᱫᱟ, ᱡᱮᱵᱷᱟᱵᱮ ᱠᱚ ᱵᱮᱱᱟᱣ ᱠᱟᱫᱟ, ᱨᱳᱵᱳᱴ ᱪᱮᱫ ᱵᱟᱠᱚ ᱪᱤᱠᱟᱹ ᱫᱟᱲᱮ ᱠᱟᱫᱟ, ᱡᱚᱛᱚ ᱡᱤᱱᱤᱥ ᱠᱚ ᱪᱤᱠᱟᱹ ᱫᱟᱲᱮ ᱠᱟᱫᱟ᱾ ᱥᱮᱢ ᱴᱩ ᱥᱮᱢ ᱱᱚᱝᱠᱟ ᱜᱮ ᱟᱨᱦᱚᱸ ᱱᱤᱛᱚᱜ ᱱᱟᱭᱟ ᱱᱟᱭᱟ ᱨᱳᱵᱳᱴ ᱠᱚ ᱵᱮᱱᱟᱜ ᱠᱟᱱᱟ, ᱵᱚᱱ ᱧᱮᱞᱮᱫ ᱠᱚᱣᱟ ᱡᱮ ᱩᱱᱠᱩᱣᱟᱜ ᱥᱮᱞᱥ ᱵᱨᱮᱱ ᱦᱚᱸ ᱵᱮᱱᱟᱜ ᱠᱟᱱᱟ, ᱵᱨᱮᱱ ᱵᱮᱱᱟᱜ ᱠᱟᱱ ᱛᱟᱠᱚᱣᱟ, ᱩᱱᱠᱩ ᱪᱤᱱᱛᱟᱹ ᱵᱷᱟᱵᱽᱱᱟ ᱢᱮᱱᱟᱜ ᱠᱟᱫᱟ, ᱩᱱᱠᱩᱣᱟᱜ ᱯᱷᱤᱞᱤᱝᱥ ᱢᱮᱱᱟᱜ ᱠᱟᱫᱟ, ᱡᱚᱛᱚ ᱠᱤᱪᱷᱩ ᱢᱮᱱᱟᱜ ᱠᱟᱫᱟ ᱯᱷᱨᱮᱱᱰ᱾ ᱟᱥᱪᱚᱨᱡᱚ ᱨᱮᱱᱟᱜ ᱢᱤᱫᱴᱮᱡ ᱵᱮᱯᱟᱨ, ᱢᱤᱫᱴᱮᱡ ᱨᱳᱵᱳᱴ ᱠᱟᱱᱟᱭ, ᱩᱱᱤ ᱴᱷᱮᱱ ᱡᱤᱣᱤ ᱵᱟᱹᱱᱩᱜ ᱠᱟᱫᱟ, ᱵᱟᱴ ᱩᱱᱤ ᱮᱜᱮᱨᱮᱢ, ᱫᱟᱞᱮᱢᱮ, ᱠᱷᱟᱨᱟᱯ ᱠᱟᱛᱷᱟ ᱢᱮᱛᱟᱭ ᱢᱮ, ᱛᱟᱨᱯᱚᱨᱮ ᱠᱷᱟᱨᱟᱯ ᱱᱚᱡᱚᱨ ᱛᱮ ᱵᱮᱸᱜᱮᱫ ᱟᱭ ᱢᱮ, ᱚᱴᱳᱢᱮᱴᱤᱠ ᱩᱱᱤ ᱦᱚᱲ ᱞᱮᱠᱟ ᱜᱮ ᱵᱩᱡᱷᱟᱹᱣ ᱧᱟᱢ ᱢᱮ᱾ ᱛᱟᱦᱞᱮ ᱵᱩᱡᱷᱟᱹᱣ ᱢᱮ, ᱚᱥᱚᱢᱵᱷᱚᱵ ᱡᱤᱱᱤᱥ, ᱦᱮᱸ ᱥᱮ ᱵᱟᱝ? ᱦᱚᱲ ᱵᱟᱝ ᱠᱟᱱᱟᱭ ᱚᱛᱷᱚᱪᱚ ᱦᱚᱲ ᱞᱮᱠᱟ ᱨᱤᱭᱮᱠᱥᱚᱱ᱾ ᱛᱟᱦᱞᱮ ᱵᱩᱡᱷᱟᱹᱣ ᱢᱮ ᱯᱷᱨᱮᱱᱰ, ᱚᱥᱚᱢᱵᱷᱚᱵ ᱜᱮᱭᱟ ᱥᱮ ᱵᱟᱝ? ᱟᱥᱪᱚᱨᱡᱚ ᱨᱮᱱᱟᱜ ᱠᱟᱛᱷᱟ ᱠᱟᱱᱟ ᱥᱮ ᱵᱟᱝ? ᱵᱟᱴ ᱟᱢᱮᱢ ᱪᱤᱱᱛᱟᱹ ᱠᱚᱜᱼᱟ ᱥᱮ, ᱯᱷᱟᱥᱴ ᱴᱟᱭᱤᱢ ᱡᱚᱠᱷᱚᱱ ᱵᱚᱱ ᱪᱤᱱᱛᱟᱹᱜ ᱠᱟᱱ ᱛᱟᱦᱮᱱᱟ, ᱱᱚᱣᱟ ᱨᱳᱵᱳᱴ ᱡᱟᱦᱟᱸᱭ ᱵᱮᱱᱟᱣ ᱠᱮᱫ ᱠᱚᱣᱟ, ᱨᱳᱵᱳᱴ ᱵᱮᱱᱟᱣ ᱨᱮᱱᱟᱜ ᱡᱟᱦᱟᱸᱭ ᱪᱤᱱᱛᱟᱹᱜ ᱠᱟᱱᱟ, ᱩᱱᱤ ᱡᱚᱠᱷᱚᱱ ᱦᱚᱲ ᱠᱚ ᱞᱟᱹᱭᱟᱫ ᱠᱚᱣᱟᱭ, ᱨᱳᱵᱳᱴ ᱤᱧ ᱵᱮᱱᱟᱣᱮᱫ ᱠᱚᱣᱟ, ᱡᱮ ᱱᱩᱭ ᱨᱳᱵᱳᱴ ᱤᱧ ᱵᱮᱱᱟᱣ ᱫᱮ ᱠᱟᱱᱟ, ᱱᱤᱝᱠᱟ ᱨᱳᱵᱳᱴ ᱤᱧ ᱵᱮᱱᱟᱣ ᱫᱮ, ᱱᱩᱭ ᱨᱳᱵᱳᱴ ᱮ ᱟᱸᱡᱚᱢᱟ, ᱱᱩᱭ ᱨᱳᱵᱳᱴ ᱮ ᱧᱮᱧᱮᱞᱟ, ᱱᱩᱭ ᱨᱳᱵᱳᱴ ᱯᱷᱤᱞᱤᱝᱥ ᱟᱭ, ᱡᱚᱛᱚ ᱠᱤᱪᱷᱩ ᱯᱷᱤᱞᱤᱝᱥ ᱫᱟᱲᱮᱭᱟᱜᱼᱟ᱾ ᱟᱭ ᱞᱟᱵᱷ ᱭᱩ ᱢᱮᱛᱟ ᱠᱚ ᱠᱷᱟᱱ ᱨᱤᱭᱮᱠᱥᱚᱱ ᱮ ᱮᱢᱟᱢᱟ, I hate U ᱢᱮᱛᱟᱭ ᱠᱷᱟᱱ ᱦᱚᱸ ᱨᱤᱭᱮᱠᱥᱚᱱ ᱮ ᱮᱢᱟᱢᱟ᱾ ᱟᱢ ᱮᱜᱮᱨ ᱠᱷᱟᱡ ᱦᱚᱸ, ᱵᱷᱟᱜᱮ ᱠᱟᱛᱷᱟᱢ ᱢᱮᱛᱟᱭ ᱠᱷᱟᱡ ᱦᱚᱸ, ᱡᱚᱛᱚ ᱠᱤᱪᱷᱩ ᱜᱮ ᱨᱤᱭᱮᱠᱥᱚᱱ ᱮ ᱮᱢᱟᱢᱟ᱾ ᱥᱳ ᱯᱷᱨᱮᱱᱰ, ᱡᱚᱠᱷᱚᱱ ᱯᱷᱟᱥᱴ ᱴᱟᱭᱤᱢ ᱡᱚᱠᱷᱚᱱ ᱢᱤᱫᱴᱮᱡ ᱦᱚᱲᱮ ᱟᱸᱡᱚᱢ ᱠᱮᱫᱟ ᱱᱤᱭᱟᱹ ᱨᱮᱱᱟᱜ ᱵᱮᱯᱟᱨ, ᱱᱤᱥᱪᱚᱭ ᱞᱟᱸᱫᱟ ᱞᱮᱫᱟ, ᱱᱤᱥᱪᱚᱭ ᱚᱠᱚᱭ ᱵᱮᱱᱟᱣ ᱠᱮᱫᱮᱭᱟ ᱨᱳᱵᱳᱴ, ᱥᱮ ᱚᱠᱚᱭ ᱵᱮᱱᱟᱣ ᱫᱮ ᱠᱟᱱᱟ, ᱩᱱᱤ ᱫᱚ ᱯᱟᱜᱚᱞ ᱠᱚ ᱢᱮᱛᱟᱭ ᱠᱟᱱᱟ᱾ ᱵᱟᱴ ᱦᱟᱠᱤᱠᱟᱛ ᱥᱚᱢᱵᱷᱚᱵ ᱠᱟᱱᱟ ᱥᱮ ᱵᱟᱝ? ᱥᱚᱢᱵᱷᱚᱵ ᱠᱟᱱᱟ᱾ ᱵᱟᱴ ᱱᱤᱭᱟᱹ ᱡᱤᱱᱤᱥ ᱚᱥᱚᱢᱵᱷᱚᱵ ᱵᱚᱞᱮ ᱪᱮᱫ ᱦᱚᱸ ᱵᱟᱝ ᱠᱟᱱᱟ ᱯᱷᱨᱮᱱᱰ, ᱡᱚᱛᱚ ᱠᱤᱪᱷᱩ ᱜᱮ ᱥᱚᱢᱵᱷᱚᱵ ᱜᱮᱭᱟ᱾ ᱥᱳ ᱟᱢᱟᱜ ᱪᱤᱱᱛᱟᱹ ᱵᱷᱟᱵᱽᱱᱟ ᱥᱴᱨᱚᱝᱞᱤ ᱦᱩᱭᱩᱜ ᱫᱚᱨᱠᱟᱨ ᱠᱟᱱᱟ, ᱟᱨ ᱚᱱᱟ ᱡᱤᱱᱤᱥ ᱡᱟᱦᱟᱸᱢ ᱠᱚᱨᱟᱣᱟ, ᱚᱱᱟ ᱡᱤᱱᱤᱥ ᱨᱮ ᱠᱚᱱᱴᱤᱱᱤᱭᱩ ᱞᱟᱜᱟᱛᱟᱨ ᱠᱳᱥᱤᱥ ᱤᱫᱤ ᱫᱚᱨᱠᱟᱨ ᱠᱟᱱᱟ᱾ ᱠᱟᱨᱚᱱ ᱢᱤᱫ ᱫᱚᱢ ᱵᱟᱝ ᱦᱩᱭᱩᱜᱼᱟ, ᱵᱟᱨ ᱫᱚᱢ ᱵᱟᱝ ᱦᱩᱭᱩᱜᱼᱟ, ᱯᱮ ᱫᱚᱢ ᱵᱟᱝ ᱦᱩᱭᱩᱜᱼᱟ, ᱯᱩᱱ ᱫᱚᱢ, 10 ᱫᱚᱢ, 1000 ᱫᱚᱢᱮᱢ ᱯᱷᱮᱞ ᱫᱟᱲᱮᱭᱟᱜᱼᱟ, ᱵᱟᱴ ᱢᱤᱫ ᱫᱤᱱ ᱦᱤᱞᱳᱜ ᱦᱩᱭᱩᱜ ᱜᱮᱭᱟ ᱠᱚᱱᱯᱷᱟᱨᱢ᱾ ᱠᱟᱨᱚᱱ ᱱᱤᱭᱟᱹ ᱡᱤᱱᱤᱥ ᱯᱨᱚᱢᱟᱱ ᱠᱟᱫᱟ ᱠᱚ ᱟᱭᱢᱟ ᱦᱚᱲ, ᱱᱤᱛᱚᱜ ᱦᱚᱸ ᱯᱨᱚᱢᱟᱱ ᱛᱮᱜᱮ ᱢᱮᱱᱟᱜ ᱠᱟᱜ ᱠᱚᱣᱟ, ᱚᱨᱛᱷᱟᱛ ᱵᱚᱛᱚᱨᱚᱜ ᱨᱮᱱᱟᱜ ᱠᱳᱱᱳ ᱵᱮᱯᱟᱨ ᱵᱟᱝ ᱠᱟᱱᱟ᱾ ᱟᱢᱟᱜ ᱠᱩᱠᱢᱩ ᱠᱷᱚᱡ, ᱟᱢᱟᱜ ᱢᱚᱧᱡᱤᱞ ᱠᱷᱚᱡ ᱦᱟᱴᱟᱜ ᱨᱮᱱᱟᱜ ᱠᱳᱱᱳ ᱥᱟᱭᱤᱰ ᱥᱮ ᱚᱪᱚᱜᱚᱜ ᱨᱮᱱᱟᱜ ᱠᱳᱱᱳ ᱵᱮᱯᱟᱨ ᱵᱟᱝ ᱠᱟᱱᱟ᱾ ᱟᱢᱟᱜ ᱢᱚᱱᱮ ᱠᱮᱴᱮᱡ ᱛᱟᱢ, ᱟᱢᱟᱜ ᱥᱴᱨᱚᱝᱞᱤ ᱢᱤᱫᱴᱮᱱ ᱛᱷᱤᱝᱠᱤᱝ ᱟᱹᱜᱩᱭ ᱢᱮ, ᱥᱴᱨᱚᱝᱞᱤ ᱱᱤᱡᱮᱨ ᱠᱷᱩᱫ ᱩᱯᱚᱨᱮ ᱵᱤᱥᱥᱟᱥ ᱟᱹᱜᱩᱭ ᱢᱮ ᱮᱵᱚᱝ ᱞᱟᱜᱟᱛᱟᱨ ᱠᱳᱥᱤᱥ ᱤᱫᱤ ᱢᱮ᱾ ᱧᱮᱞᱟᱢ ᱯᱷᱨᱮᱱᱰ, ᱚᱥᱚᱢᱵᱷᱚᱵ ᱵᱚᱞᱮ ᱠᱳᱱᱳ ᱡᱤᱱᱤᱥ ᱵᱟᱝ ᱠᱟᱱᱟ, ᱡᱚᱛᱚ ᱜᱮ ᱥᱚᱢᱵᱷᱚᱵ᱾ ᱯᱷᱨᱮᱱᱰ, ᱱᱚᱝᱠᱟ ᱜᱮ ᱟᱭᱢᱟ ᱟᱭᱢᱟ ᱡᱤᱱᱤᱥ ᱮᱠᱡᱟᱢᱯᱚᱞ ᱢᱮᱱᱟᱜ ᱠᱟᱫᱟ᱾ ᱡᱮᱭᱥᱮ ᱟᱵᱚ ᱱᱤᱛᱚᱜ ᱤᱱᱴᱟᱨᱱᱮᱴ ᱨᱮᱱᱟᱜ ᱠᱟᱛᱷᱟ ᱵᱚᱱ ᱜᱟᱞᱢᱟᱨᱟᱜ ᱠᱷᱟᱡ, ᱢᱤᱫᱴᱮᱡ ᱵᱷᱤᱰᱤᱭᱳ ᱠᱚᱞᱤᱝ ᱨᱮᱱᱟᱜ ᱠᱟᱛᱷᱟ ᱵᱚᱱ ᱜᱟᱞᱢᱟᱨᱟᱜ ᱠᱷᱟᱡ, ᱢᱤᱫᱴᱮᱡ ᱦᱳᱣᱟᱴᱥᱮᱯ ᱛᱷᱨᱩ ᱛᱮ ᱡᱚᱛᱚ ᱠᱤᱪᱷᱩ ᱡᱮ ᱞᱮᱱᱫᱮᱱᱚᱜ ᱠᱟᱱᱟ, ᱵᱤᱡᱽᱱᱮᱥ ᱪᱟᱞᱟᱜ ᱠᱟᱱᱟ, ᱞᱟᱹᱴᱩ ᱞᱟᱹᱴᱩ ᱵᱤᱡᱽᱱᱮᱥ ᱪᱟᱞᱟᱜ ᱠᱟᱱᱟ, ᱯᱷᱮᱥᱵᱩᱠ ᱛᱷᱨᱩ ᱛᱮ ᱞᱟᱹᱴᱩ ᱞᱟᱹᱴᱩ ᱵᱤᱡᱽᱱᱮᱥ ᱪᱟᱞᱟᱜ ᱠᱟᱱᱟ, ᱦᱮᱸ, ᱡᱚᱛᱚ ᱠᱤᱪᱷᱩ ᱚᱱᱞᱟᱭᱤᱱ ᱥᱤᱥᱴᱮᱢ ᱛᱮ ᱪᱟᱞᱟᱜ ᱠᱟᱱᱟ᱾ ᱡᱮ ᱢᱤᱫᱴᱮᱡ ᱚᱥᱚᱢᱵᱷᱚᱵ ᱡᱤᱱᱤᱥ ᱛᱟᱦᱮᱸ ᱠᱟᱱᱟ ᱡᱮ ᱚᱱᱞᱟᱭᱤᱱ ᱛᱮ ᱴᱟᱠᱟ ᱯᱚᱭᱥᱟ ᱠᱟᱨᱵᱟᱨᱟᱜ ᱠᱟᱱᱟ᱾ ᱟᱵᱚ ᱞᱟᱦᱟ ᱫᱚᱵᱚᱱ ᱪᱮᱫ ᱵᱚᱱ ᱪᱤᱱᱛᱟᱹᱜ ᱠᱟᱱ ᱛᱟᱦᱮᱱᱟ, ᱡᱚᱠᱷᱚᱱ ᱚᱱᱞᱟᱭᱤᱱ ᱦᱮᱡ ᱮᱱᱟ ᱥᱤᱥᱴᱮᱢ, ᱡᱮ ᱴᱟᱠᱟ ᱯᱚᱭᱥᱟ ᱚᱱᱞᱟᱭᱤᱱ ᱛᱮ ᱞᱮᱱᱫᱮᱱ ᱦᱮᱡ ᱮᱱᱟ, ᱛᱚᱠᱷᱚᱱ ᱵᱚᱱ ᱪᱤᱱᱛᱟᱹᱜ ᱠᱟᱱᱟ ᱡᱮ ᱢᱤᱫᱴᱮᱡ ᱴᱟᱠᱟ ᱯᱚᱭᱥᱟ ᱚᱱᱞᱟᱭᱤᱱ ᱛᱮ ᱴᱟᱠᱟ ᱯᱚᱭᱥᱟ ᱪᱤᱠᱟᱹᱛᱮ ᱞᱮᱱᱫᱮᱱ ᱦᱩᱭ ᱫᱟᱲᱮᱭᱟᱜᱼᱟ? ᱦᱮᱸ ᱯᱷᱨᱮᱱᱰ, ᱥᱟᱵᱷᱟᱵᱤᱠ ᱵᱮᱯᱟᱨ ᱢᱤᱫᱴᱮᱡ ᱵᱚᱱ ᱪᱤᱱᱛᱟᱹᱜ ᱠᱟᱱᱟ᱾ ᱵᱟᱴ ᱱᱤᱛᱚᱜ ᱥᱚᱢᱵᱷᱚᱵᱚᱜ ᱠᱟᱱᱟ ᱥᱮ ᱵᱟᱝ ᱴᱟᱠᱟ ᱯᱚᱭᱥᱟ ᱞᱮᱱᱫᱮᱱ? ᱥᱚᱢᱵᱷᱚᱵ ᱠᱟᱱᱟ ᱛᱚ? ᱥᱳ ᱯᱷᱨᱮᱱᱰ, ᱚᱥᱚᱢᱵᱷᱚᱵ ᱡᱤᱱᱤᱥ ᱥᱚᱢᱵᱷᱚᱵ ᱦᱩᱭᱩᱜ ᱠᱟᱱᱟ, ᱚᱨᱛᱷᱟᱛ ᱚᱥᱚᱢᱵᱷᱚᱵ ᱨᱮ ᱪᱮᱫ ᱜᱮ ᱵᱟᱹᱱᱩᱜ ᱠᱟᱫᱟ᱾ ᱢᱤᱫᱴᱮᱱ ᱦᱚᱲ ᱱᱚᱰᱮ ᱢᱮᱱᱟᱭ ᱠᱟᱫᱮᱭᱟ ᱟᱨ ᱢᱤᱫ ᱦᱚᱲ ᱵᱤᱫᱮᱥ ᱨᱮ ᱢᱮᱱᱟᱭ ᱠᱟᱫᱮᱭᱟ, ᱵᱷᱤᱰᱤᱭᱳ ᱠᱚᱞᱤᱝ ᱛᱮᱠᱤᱱ ᱜᱟᱞᱢᱟᱨᱟᱜᱼᱟ᱾ ᱡᱚᱛᱚ ᱠᱤᱪᱷᱩ ᱮᱱᱤ ᱴᱟᱭᱤᱢ ᱩᱱᱠᱤᱱ ᱵᱷᱤᱰᱤᱭᱳ ᱠᱚᱞᱤᱝ ᱛᱮᱠᱤᱱ ᱜᱟᱞᱢᱟᱨᱟᱜᱼᱟ, ᱡᱚᱛᱚ ᱠᱤᱪᱷᱩ ᱞᱮᱱᱫᱮᱱ ᱟᱫᱟᱱ ᱯᱨᱚᱫᱟᱱ ᱠᱟᱛᱷᱟ ᱵᱟᱛᱨᱟ ᱦᱩᱭᱩᱜ ᱠᱟᱱᱟ᱾ ᱦᱮᱸ ᱯᱷᱨᱮᱱᱰ, ᱡᱚᱛᱚ ᱠᱤᱪᱷᱩ ᱜᱮ ᱥᱚᱢᱵᱷᱚᱵ᱾ ᱥᱳ ᱯᱷᱨᱮᱱᱰ, ᱚᱥᱚᱢᱵᱷᱚᱵ ᱵᱚᱞᱮ ᱪᱮᱫ ᱜᱮ ᱵᱟᱹᱱᱩᱜ ᱠᱟᱫᱟ, ᱡᱚᱛᱚ ᱠᱤᱪᱷᱩ ᱜᱮ ᱥᱚᱢᱵᱷᱚᱵ᱾ ᱚᱨᱛᱷᱟᱛ ᱟᱢ ᱡᱟ ᱠᱩᱠᱢᱩᱢ ᱧᱮᱞ ᱮᱫᱟ, ᱡᱟ ᱡᱤᱱᱤᱥᱮᱢ ᱢᱮᱱ ᱮᱫᱟ, ᱡᱚᱛᱚ ᱡᱤᱱᱤᱥ ᱜᱮ ᱥᱚᱢᱵᱷᱚᱵ᱾ ᱡᱟᱥᱴ ᱠᱳᱥᱤᱥ ᱨᱮ ᱛᱟᱦᱮᱱ ᱢᱮ, ᱞᱟᱜᱟᱛᱟᱨ ᱠᱚᱨᱟᱣ ᱤᱫᱤ ᱛᱟᱦᱮᱱ ᱢᱮ, ᱟᱢ ᱴᱷᱮᱱ ᱢᱤᱫᱴᱮᱡ ᱵᱤᱥᱥᱟᱥ ᱫᱚᱦᱚᱭ ᱢᱮ᱾ ᱦᱮᱸ ᱯᱷᱨᱮᱱᱰ, ᱚᱨᱛᱷᱟᱛ ᱱᱤᱭᱟᱹ ᱠᱚ ᱞᱮᱠᱟ ᱠᱚᱨᱟᱣ ᱢᱮ, ᱧᱮᱞᱟᱢ ᱟᱢᱟᱜ ᱞᱟᱭᱤᱯᱷ ᱨᱮ ᱚᱵᱚᱥᱥᱳᱭ ᱪᱮᱧᱡᱤᱝ ᱦᱤᱡᱩᱜᱼᱟ᱾ ᱟᱢᱟᱜ ᱚᱠᱟ ᱠᱩᱠᱢᱩᱢ ᱢᱮᱱᱮᱫ ᱠᱟᱱ, ᱚᱠᱟ ᱡᱤᱱᱤᱥ ᱚᱥᱚᱢᱵᱷᱚᱵ ᱜᱮᱭᱟ ᱢᱚᱱᱮ ᱦᱩᱭᱩᱜ ᱠᱟᱱᱟ, ᱟᱢᱟᱜ ᱚᱱᱟ ᱡᱤᱱᱤᱥ ᱡᱚᱛᱚ ᱜᱮ ᱥᱚᱢᱵᱷᱚᱵ, ᱤᱡᱤᱞᱤ ᱥᱚᱢᱵᱷᱚᱵ᱾ ᱥᱳ ᱯᱷᱨᱮᱱᱰ, ᱟᱢ ᱱᱤᱭᱟᱹ ᱵᱤᱥᱥᱟᱥ ᱫᱚᱦᱚᱭ ᱛᱟᱢ ᱟᱨ ᱥᱟᱶᱛᱮ ᱡᱩᱱᱩᱱ ᱫᱚᱦᱚᱭ ᱛᱟᱢ, ᱠᱚᱱᱯᱷᱤᱰᱮᱱᱥ ᱫᱚᱦᱚᱭ ᱛᱟᱢ ᱟᱢᱟᱜ ᱞᱚᱠᱥᱚ ᱨᱮ ᱪᱟᱞᱟᱣ ᱵᱟᱠᱷᱨᱟ ᱛᱮ᱾ So friend, thank you, thank you, ᱟᱭᱢᱟ ᱟᱭᱢᱟ ᱥᱟᱨᱦᱟᱣ᱾ So friend, thank you, thank you, all the best.